ᱛᱚ ᱤᱧ ᱨᱮᱱ ᱥᱟᱱᱟᱢ ᱜᱟᱛᱮ ᱠᱚ, ᱩᱥᱟᱹᱨᱟ ᱛᱮ ᱪᱮᱱᱮᱞ ᱥᱟᱵᱥᱠᱨᱟᱭᱤᱵ ᱯᱮ, ᱢᱚᱡᱟ ᱟᱹᱭᱠᱟᱹᱜᱼᱟ᱾ ᱫᱷᱟᱨ ᱛᱮᱫᱚ ᱵᱟᱹᱧ ᱮᱢᱟᱢᱟ, ᱜᱩᱡᱽᱡᱟᱨ᱾ यही नहीं, अभी और सुनिए। ᱟᱢ ᱜᱩᱡᱽᱡᱟᱨ ᱫᱷᱟᱨ ᱛᱮ ᱯᱟᱹᱣᱨᱟᱹ ᱵᱟᱢ ᱮᱢᱟᱭᱟ? ᱟᱢ ᱛᱟᱦᱞᱮ ᱩᱱ ᱦᱤᱞᱳᱜ ᱟᱯᱮ ᱚᱲᱟᱜ ᱠᱩᱰᱟᱹᱢ ᱨᱮ ᱪᱟᱞᱟᱣ ᱠᱟᱛᱮ ᱠᱟᱭᱨᱟᱧ ᱡᱚᱢ ᱦᱚᱪᱚ ᱠᱮᱫ ᱢᱮ᱾ ᱟᱢ ᱜᱩᱡᱽᱡᱟᱨ ᱫᱷᱟᱨ ᱛᱮ ᱦᱟᱺᱰᱤ ᱵᱟᱢ ᱮᱢᱟᱭᱟ ᱛᱷᱚᱨ, ᱤᱧ ᱟᱢᱟᱜ ᱴᱩᱠᱩᱡ ᱜᱤᱧ ᱯᱚᱥᱟᱜ ᱩᱛᱟᱹᱨᱟ᱾ ᱜᱩᱡᱽᱡᱟᱨ, ᱦᱟᱱᱟ ᱴᱚᱞᱟ ᱨᱮ ᱠᱤᱪᱷᱩ ᱦᱚᱲ ᱠᱚ ᱦᱮᱡ ᱠᱟᱱᱟ ᱟᱨ ᱥᱟᱱᱟᱢ ᱦᱟᱺᱰᱤ ᱠᱚ ᱤᱫᱤ ᱪᱟᱵᱟᱭ ᱞᱟᱹᱜᱤᱫ᱾ ᱦᱟᱺᱰᱤ, ᱦᱟᱺᱰᱤ ᱠᱚ ᱧᱩ ᱪᱟᱵᱟᱭᱟ ᱩᱱᱠᱩ᱾ ᱱᱤᱛ ᱪᱟᱞᱟᱣ ᱠᱟᱛᱮ ᱥᱟᱱᱟᱢ ᱦᱚᱲᱤᱧ ᱠᱚᱭ ᱦᱚᱪᱚ ᱟᱠᱚᱣᱟ ᱦᱟᱺᱰᱤ ᱟᱨᱤᱧ ᱧᱩᱭᱟ᱾